ᱟᱞᱮ ᱫᱚ ᱱᱚᱜᱼᱚᱭ ᱦᱚᱨ ᱠᱚ ᱚᱥᱩᱵᱤᱫᱷᱟ ᱜᱮᱭᱟ, ᱟᱨ ᱱᱚᱜᱼᱚᱭ ᱫᱟᱜ ᱦᱚᱸ ᱟᱹᱰᱤ ᱥᱟᱺᱜᱤᱧ ᱨᱮ ᱛᱟᱦᱮᱱᱟ, ᱤᱭᱟᱹ ᱨᱮᱢᱟ ᱵᱟᱹᱱᱩᱜ ᱟᱹᱱᱤᱡ ᱥᱩᱨ ᱨᱮᱢᱟ᱾ ᱤᱱᱟᱹ ᱠᱚᱜᱮᱞᱮ ᱨᱟᱜᱚᱜ ᱠᱟᱱᱟ᱾ ᱟᱫᱚ ᱤᱱᱟᱹᱜᱮ ᱟᱞᱮᱭᱟᱜ ᱨᱟᱜ ᱢᱟ᱾ ᱟᱨ ᱱᱚᱜᱼᱚᱭ ᱵᱤᱞ ᱯᱩᱭᱥᱟᱹ ᱱᱩᱭ ᱡᱟᱦᱟᱸᱭ ᱢᱮᱱ ᱠᱟᱜᱼᱟ, ᱤᱱᱟᱹᱜᱮ ᱤᱧ ᱦᱚᱧ ᱢᱮᱱᱟ 3000 ᱠᱟᱛᱮᱫ, 15,000 ᱠᱚ ᱵᱤᱞ ᱟᱫ ᱞᱮ ᱛᱟᱦᱮᱸᱫ, ᱟᱨ ᱱᱤᱛᱚᱜ 3000 ᱠᱟᱛᱮᱫ ᱞᱮ ᱮᱢ ᱟᱠᱟᱫ ᱞᱮ ᱱᱟᱦᱟᱜ ᱪᱟᱞᱟᱣᱮᱱ ᱢᱟᱥᱚ ᱱᱟᱦᱟᱜ, ᱱᱩᱭ ᱢᱟᱥᱚᱭ ᱯᱩᱨᱟᱹᱜ ᱠᱟᱱᱟᱭ᱾ ᱟᱨ ᱟᱨᱦᱚᱸ ᱱᱟᱦᱟᱜ ᱛᱤᱱᱟᱹᱜ ᱵᱤᱞᱚᱜ ᱠᱟᱱᱟ, ᱚᱱᱟ ᱫᱚ ᱚᱠᱚᱭ ᱢᱮᱱ ᱫᱟᱲᱮᱭᱟᱜ ᱠᱟᱱ᱾ ᱟᱪᱪᱷᱟ, ᱥᱚᱨᱯᱚᱧᱪ ᱫᱚ ᱚᱠᱚᱭ ᱢᱮᱱᱟᱭᱟ, ᱵᱟᱲᱟᱭᱟᱵᱤᱱ ᱪᱚ? ᱥᱚᱨᱯᱚᱧᱪ ᱫᱚ ᱱᱤᱛᱚᱜ ᱢᱟ ᱦᱟᱸᱜ ᱦᱟᱹᱱᱤ ᱤᱭᱟᱹ ᱜᱮ ᱛᱤᱸᱜᱩ ᱟᱠᱟᱱ ᱪᱮ, ᱜᱳᱢᱤᱫ᱾ ᱩᱱᱤ ᱜᱮ ᱱᱟᱦᱟᱜ ᱵᱚ ᱛᱤᱸᱜᱩ ᱠᱮᱫᱮ ᱡᱚᱛᱚ ᱦᱚᱲ ᱠᱚᱛᱮ ᱜᱮ᱾ ᱧᱩᱛᱩᱢ ᱵᱤᱱ ᱵᱟᱲᱟᱭᱟ ᱪᱚ? ᱫᱤᱞᱤᱯ᱾ ᱟᱪᱪᱷᱟ, ᱫᱟᱲᱮᱭᱮᱱ ᱛᱟᱭᱚᱢ ᱫᱚᱭ ᱦᱮᱡ ᱟᱠᱟᱱᱟ ᱪᱮ ᱵᱟᱝ ᱴᱚᱞᱟ ᱨᱮᱱᱟᱜ ᱥᱚᱢᱚᱥᱥᱟ? ᱱᱚᱰᱮ ᱫᱚ ᱴᱚᱞᱟ ᱫᱚ ᱵᱟᱭ ᱦᱮᱡ ᱟᱠᱟᱱᱟ ᱱᱟᱦᱟᱜ᱾ ᱴᱚᱞᱟ ᱫᱚ ᱟᱹᱣᱨᱤ ᱦᱤᱡᱩᱜᱼᱟᱭ, ᱵᱟᱭ ᱦᱮᱡ ᱟᱠᱟᱱ ᱜᱮᱭᱟ᱾ ᱪᱟᱹᱞᱩ ᱫᱚᱭ ᱪᱟᱹᱞᱩ ᱟᱠᱟᱫ ᱜᱮᱭᱟ ᱯᱟᱞᱮᱫ, ᱟᱫᱚ ᱪᱮᱫ ᱵᱚ ᱢᱮᱱᱟ, ᱪᱮᱫ ᱦᱚᱸ ᱞᱚᱜᱚᱱ ᱛᱮᱢᱟ ᱵᱟᱭ ᱤᱭᱟᱹᱜ ᱠᱟᱱᱟ ᱪᱮ᱾ ᱛᱤᱱᱟᱹᱜ ᱵᱚᱨᱥᱚ ᱦᱩᱭᱱᱟ ᱱᱚᱝᱠᱟ ᱨᱟᱥᱛᱟ ᱵᱟᱹᱪᱩᱜ ᱟᱹᱱᱤᱡ? ᱨᱟᱥᱛᱟ ᱫᱚ ᱟᱹᱰᱤ ᱵᱚᱨᱥᱚ ᱜᱮ ᱦᱩᱭᱱᱟ᱾ ᱱᱚᱜᱼᱚᱭ ᱡᱟᱦᱟᱸ ᱜᱮ ᱱᱚᱰᱮ ᱛᱤᱱᱟᱹᱜ ᱵᱚᱨᱥᱚ ᱦᱩᱭ, ᱤᱧ ᱢᱟ ᱛᱟᱭᱱᱚᱢ ᱦᱚᱲ ᱠᱟᱹᱱᱟᱹᱧ, ᱩᱱᱟᱹᱜ ᱢᱟ ᱵᱟᱹᱧ ᱢᱮᱱ ᱫᱟᱲᱮᱭᱟᱜ ᱠᱟᱱᱟ᱾ ᱛᱤᱱᱟᱹᱜ ᱜᱟᱱ ᱚᱲᱟᱜ ᱢᱮᱱᱟᱜ ᱯᱮᱭᱟ ᱱᱚᱣᱟ ᱠᱟᱞᱟᱰᱤᱦᱤ ᱨᱮ? ᱱᱚᱰᱮ 10 ᱚᱲᱟᱜ ᱢᱮᱱᱟᱜ ᱞᱮᱭᱟ᱾